ᱟᱨ ᱯᱮ ᱧᱮᱞᱟ ᱡᱚᱢᱮᱫ ᱛᱟᱵᱚᱱᱟ᱾ ᱩᱛᱩ ᱛᱟᱵᱚᱱ ᱤᱥᱤᱱ ᱱᱟᱦᱟᱜ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢᱮᱫ ᱯᱮ ᱛᱟᱵᱚᱱᱟᱹᱧ᱾ ᱟᱨ ᱤᱧ ᱛᱚ ᱢᱤᱱᱟᱹᱧᱟ ᱜᱟᱰᱟ ᱟᱲᱮ ᱥᱮᱫ ᱨᱮ ᱛᱟᱵᱚᱱ ᱦᱟᱸᱜ᱾ ᱟᱨ ᱛᱮᱦᱮᱧ ᱫᱚ ᱢᱟ ᱛᱚᱵᱮ ᱥᱟᱱᱟᱢ ᱠᱚ ᱡᱚᱛᱚ ᱜᱮ ᱛᱮᱦᱮᱧᱟᱜ ᱡᱟᱦᱟᱸ ᱤᱝᱨᱮᱡᱤ ᱢᱟᱹᱦᱤᱛ ᱨᱮᱭᱟᱜ ᱱᱟᱣᱟ ᱥᱮᱨᱢᱟ ᱵᱚᱞᱚᱭᱮᱱᱟ ᱛᱟᱵᱚᱱ, ᱟᱨ ᱛᱮᱦᱮᱧ ᱚᱱᱟ ᱫᱚ ᱡᱚᱛᱚ ᱠᱚ ᱚᱱᱟ ᱨᱮ ᱥᱟᱹᱜᱩᱱ ᱫᱟᱨᱟᱢᱮᱫ ᱯᱮ ᱛᱟᱵᱚᱱᱟ᱾ ᱥᱟᱶᱛᱮ ᱟᱵᱚ ᱥᱟᱱᱛᱟᱲ ᱥᱚᱢᱟᱡᱽ ᱨᱮᱱᱟᱜ ᱦᱚᱸ ᱢᱮᱱᱟᱜᱼᱟ ᱦᱟᱸᱜ 1 ᱢᱟᱜᱽ ᱨᱮ, ᱚᱱᱟ ᱨᱮ ᱥᱟᱹᱜᱩᱱ ᱫᱟᱨᱟᱢ ᱯᱮ ᱛᱟᱵᱚᱱᱟ ᱦᱟᱸᱜ᱾ ᱛᱚ ᱪᱚᱞᱚ ᱛᱮᱦᱮᱧ ᱤᱝᱨᱮᱡᱤ ᱨᱮᱭᱟᱜ ᱵᱚ ᱢᱟᱱᱟᱣᱮᱫᱼᱟ, ᱢᱟᱱᱮ ᱦᱚᱭᱛᱳ ᱢᱟᱱᱟᱣ ᱢᱟᱱᱮ ᱪᱮᱫ ᱞᱮᱠᱟᱧ ᱞᱟᱹᱭ ᱛᱟᱵᱚᱱᱟ ᱦᱟᱸᱜ, ᱯᱟᱹᱦᱤᱞ ᱠᱷᱚᱱ ᱠᱚ ᱢᱟᱱᱟᱣ ᱟᱹᱜᱩ ᱟᱠᱟᱫ ᱥᱮ ᱤᱝᱨᱮᱡᱽ ᱠᱚ ᱥᱟᱶᱛᱮ ᱟᱵᱚ ᱦᱚᱸ ᱱᱟᱥᱮᱱᱟᱜ ᱵᱚ ᱚᱱᱟ ᱨᱮᱵᱚ ᱢᱮᱥᱟ ᱟᱠᱟᱱ ᱜᱮᱭᱟ ᱦᱟᱸᱜ᱾ ᱛᱚ ᱮᱠᱪᱩᱭᱮᱞᱤ ᱱᱚᱜᱼᱚᱭ ᱦᱮᱡ ᱦᱩᱭ ᱠᱟᱱᱟ ᱦᱟᱸᱜ, ᱟᱨ ᱱᱚᱰᱮ ᱱᱤᱛᱚᱜ ᱤᱧ ᱦᱮᱡ ᱟᱠᱟᱱᱟ ᱟᱞᱮᱭᱟᱜ ᱱᱚᱣᱟ ᱡᱟᱦᱟᱸ ᱟᱞᱮ ᱯᱤᱠᱱᱤᱠ ᱯᱞᱮᱥ, ᱡᱟᱦᱟᱸ ᱟᱞᱮ ᱞᱮ ᱯᱨᱳᱜᱨᱟᱢ ᱟᱞᱮ, ᱟᱨ ᱚᱸᱰᱮ ᱥᱮᱴᱮᱨ ᱟᱠᱟᱱᱟᱞᱮ᱾ ᱟᱞᱮ ᱡᱟᱦᱟᱸ ᱯᱨᱚᱛᱮᱠ ᱵᱚᱪᱷᱚᱨ ᱨᱮ ᱢᱤᱫ ᱫᱷᱟᱣ ᱱᱚᱰᱮ ᱞᱮ ᱦᱤᱡᱩᱜ ᱜᱮᱭᱟ, ᱟᱨ ᱚᱱᱟ ᱛᱟᱠ ᱞᱮ ᱦᱮᱡ ᱟᱠᱟᱱᱟ᱾ ᱛᱚ ᱱᱚᱰᱮ ᱵᱚᱱ ᱧᱮᱞ ᱧᱚᱜᱟ, ᱟᱨ ᱪᱮᱫ ᱦᱟᱸᱜ ᱟᱞᱮ ᱯᱨᱳᱜᱨᱟᱢ ᱯᱤᱠᱱᱤᱠ ᱦᱚᱞᱟ ᱱᱟᱦᱟᱜ ᱞᱮ ᱪᱟᱞᱟᱣ ᱞᱮᱱᱟ, ᱯᱷᱩᱴᱵᱚᱞ ᱯᱨᱟᱭᱤᱡᱽ ᱞᱮ ᱡᱚᱢᱮᱫ ᱠᱚᱣᱟ᱾ ᱛᱚ ᱮᱠᱪᱩᱭᱮᱞᱤ ᱫᱚ ᱯᱤᱠᱱᱤᱠ ᱦᱤᱥᱟᱹᱵ ᱛᱮ ᱵᱟᱝ, ᱯᱨᱟᱭᱤᱡᱽ ᱡᱚᱢ ᱦᱤᱥᱟᱹᱵ ᱛᱮᱦᱚᱸ ᱞᱮ ᱦᱮᱡ ᱟᱠᱟᱱᱟ᱾ ᱛᱟᱨᱯᱚᱨ ᱚᱱᱟ ᱯᱨᱟᱭᱤᱡᱽ ᱫᱚ ᱱᱟᱜ ᱢᱤᱫ ᱴᱷᱮᱱ ᱞᱮ ᱫᱟᱲᱮ ᱞᱮᱱᱟ 50 ᱠᱤᱞᱳ ᱟᱨ ᱢᱤᱫ ᱴᱷᱮᱱ ᱞᱮ ᱫᱟᱲᱮ ᱞᱮᱱᱟ 12 ᱠᱤᱞᱳ᱾ ᱴᱳᱴᱟᱞ 62 ᱠᱤᱞᱳ ᱡᱤᱞ ᱱᱚᱰᱮ ᱱᱟᱜ ᱞᱮ ᱥᱚᱲᱮᱭᱮᱫ ᱛᱟᱵᱚᱱᱟ, ᱩᱛᱩ ᱫᱟᱠᱟᱭᱮᱫᱼᱟ ᱞᱮ᱾ ᱚᱱᱟᱨᱮ ᱠᱟᱹᱢᱤ ᱠᱚ ᱪᱷᱩᱴᱟᱹᱣ ᱵᱟᱲᱟ ᱦᱩᱭ ᱞᱮᱱᱟ ᱠᱤᱪᱷᱩ ᱜᱷᱟᱹᱲᱤᱡ, ᱛᱚ ᱵᱷᱤᱰᱤᱭᱳ ᱦᱚᱸ ᱵᱟᱹᱧ ᱵᱮᱱᱟᱣ ᱫᱟᱲᱮ ᱠᱟᱫ ᱛᱟᱵᱚᱱᱟ ᱦᱤᱡᱩᱜ ᱥᱮᱱᱚᱜ ᱨᱮᱱᱟᱜ ᱦᱚᱸ᱾ ᱛᱚ ᱟᱨ ᱟᱹᱰᱤᱜᱟᱱ ᱦᱟᱸᱜ ᱵᱷᱤᱰᱤᱭᱳ ᱠᱚ ᱵᱚᱱ ᱧᱟᱢᱟ ᱱᱤᱛᱚᱜ ᱫᱚ, ᱟᱨ ᱞᱳᱠᱮᱥᱚᱱ ᱠᱚᱦᱚᱸ ᱟᱹᱰᱤ ᱪᱮᱦᱨᱟ ᱜᱮᱭᱟ᱾ ᱛᱚ ᱧᱮᱞᱟᱵᱚᱱ ᱟᱞᱮ ᱱᱚᱰᱮ ᱦᱟᱸᱜ ᱡᱟᱦᱟᱸ ᱵᱚᱱᱵᱷᱳᱡᱽ ᱞᱮ ᱪᱟᱹᱞᱩ ᱟᱠᱟᱫ ᱛᱟᱵᱚᱱᱟ, ᱟᱨ ᱡᱟᱦᱟᱸ ᱯᱨᱟᱭᱤᱡᱽ ᱡᱚᱢ ᱨᱮᱱᱟᱜ ᱦᱟᱸᱜ᱾ ᱛᱚ ᱴᱷᱤᱠ ᱜᱮᱭᱟ, ᱧᱮᱞ ᱟᱵᱚᱱ ᱪᱮᱫ ᱞᱮᱠᱟ ᱠᱚᱲᱟ ᱠᱚ ᱠᱟᱹᱨᱤ ᱪᱷᱩᱴᱟᱹᱣ ᱠᱟᱱᱟ ᱠᱚ, ᱟᱹᱰᱤ ᱠᱩᱨᱩᱢᱩᱴᱩ ᱜᱮ ᱤᱧ ᱪᱷᱩᱴᱟᱹᱣ ᱞᱮᱱ ᱛᱟᱦᱮᱱᱟ᱾ ᱛᱚ ᱚᱱᱟ ᱠᱩᱨᱩᱢᱩᱴᱩ ᱠᱷᱟᱹᱛᱤᱨ ᱛᱮ ᱤᱧ ᱦᱚᱸ ᱵᱷᱤᱰᱤᱭᱳ ᱵᱟᱹᱧ ᱛᱮᱭᱟᱨ ᱫᱟᱲᱮ ᱟᱠᱟᱫ ᱛᱟᱵᱚᱱᱟ᱾ ᱛᱚ ᱡᱟᱦᱟᱸ ᱛᱤᱱᱟᱹᱜ ᱤᱧ ᱥᱩᱴᱤᱝ ᱫᱟᱲᱮᱭᱟᱜ ᱛᱟᱵᱚᱱᱟ ᱤᱱᱟᱹ ᱜᱮᱵᱚᱱ ᱧᱮᱞᱟ᱾ ᱛᱮᱦᱮᱧ ᱜᱮᱠᱚ ᱵᱮᱱᱟᱣ ᱠᱮᱫ ᱛᱟᱞᱮᱭᱟ ᱟᱹᱞᱤᱧ ᱠᱚᱲᱟ ᱠᱚ᱾ ᱱᱚᱣᱟ ᱰᱟᱹᱰᱤ ᱫᱟᱜ ᱠᱚ ᱵᱮᱱᱟᱣ ᱠᱮᱫ ᱛᱟᱞᱮᱭᱟ ᱜᱟᱰᱟ ᱨᱮ᱾ ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱠᱷᱟᱹᱞᱤ ᱥᱩᱡ ᱰᱟᱹᱰᱤ ᱠᱚ ᱞᱟᱹᱭᱟ ᱱᱚᱣᱟ ᱫᱚ᱾ ᱟᱯᱮ ᱡᱟᱦᱟᱸᱭ ᱠᱚᱯᱮ ᱵᱟᱲᱟᱭᱟ ᱯᱟᱞᱮ, ᱱᱚᱣᱟ ᱫᱚ ᱥᱩᱡ ᱰᱟᱹᱰᱤ ᱜᱷᱟᱴ ᱠᱟᱱᱟ᱾ ᱛᱚ ᱱᱚᱜᱼᱚᱭ ᱱᱟᱦᱟᱜ ᱟᱨ ᱟᱵᱚᱨᱮᱱ ᱠᱚ ᱪᱷᱩᱴᱟᱹᱣ ᱠᱟᱱᱟ ᱠᱚᱲᱟ ᱠᱚ ᱫᱟᱜ ᱤᱫᱤ᱾ ᱦᱟᱱᱛᱮ ᱨᱮ ᱥᱟᱦᱟᱱ ᱯᱟᱲᱟᱜ ᱠᱚ ᱪᱷᱩᱴᱟᱹᱣ ᱠᱟᱱ ᱛᱟᱵᱚᱱᱟ᱾ ᱟᱨ ᱚᱱᱟ ᱥᱟᱶᱛᱮ ᱦᱟᱱᱛᱮ ᱱᱟᱦᱟᱜ ᱪᱮᱛᱟᱱ ᱥᱮᱫ ᱨᱮ ᱯᱩᱨᱟᱹ ᱥᱚᱲᱮ ᱪᱚᱸᱫᱟᱜ ᱠᱟᱱᱟ᱾ ᱟᱨ ᱱᱚᱜᱼᱚᱭ ᱦᱟᱸᱜ ᱱᱚᱰᱮ ᱠᱷᱚᱱ ᱦᱟᱸᱜ ᱯᱟᱨᱚᱢᱚᱜ ᱠᱟᱱᱟ, ᱱᱚᱣᱟ ᱜᱟᱰᱟ ᱠᱷᱚᱱ ᱜᱮ ᱫᱟᱜ ᱦᱟᱸᱰᱮ ᱞᱮ ᱤᱫᱤᱭᱮᱫᱼᱟ ᱦᱟᱸᱜ ᱰᱨᱟᱢ ᱛᱮ, ᱚᱸᱰᱮ ᱡᱮ ᱡᱚᱛᱚ ᱦᱚᱲ ᱡᱚᱢ ᱞᱮ ᱥᱩᱵᱤᱫᱷᱟᱜ ᱢᱟ᱾ ᱠᱟᱱᱟ ᱡᱟᱦᱟᱸ 2024 ᱨᱮᱭᱟᱜ ᱯᱟᱨᱚᱢᱮᱱ ᱥᱟᱞ ᱫᱚ ᱡᱟᱦᱟᱸᱭ ᱠᱚ ᱡᱩᱫᱤ ᱤᱧ ᱪᱮᱛᱟᱱ ᱨᱮ ᱨᱟᱹᱜᱤ ᱟᱹᱲᱤᱥ ᱢᱮᱱᱟᱜ ᱛᱟᱯᱮᱭᱟ ᱛᱚ ᱦᱤᱲᱤᱧ ᱠᱟᱜ ᱛᱟᱵᱚᱱ ᱯᱮ᱾ ᱟᱨ ᱱᱤᱛᱚᱜ ᱱᱟᱣᱟᱱᱟᱜ ᱱᱤᱛᱚᱜ ᱱᱚᱣᱟ ᱥᱮᱨᱢᱟ ᱨᱮ ᱛᱚ ᱱᱤᱛᱚᱜ ᱵᱚ ᱮᱦᱚᱵ ᱢᱟ, ᱱᱟᱣᱟ ᱡᱤᱭᱚᱱ ᱵᱚ ᱠᱷᱟᱸᱰᱟᱣᱟ ᱱᱟᱣᱟ ᱥᱮᱨᱢᱟ ᱨᱮ᱾ ᱛᱚ ᱴᱷᱤᱠ ᱜᱮᱭᱟ ᱱᱟᱦᱟᱜ, ᱱᱤᱛᱚᱜ ᱛᱟᱵᱚᱱ ᱚᱱᱛᱮ ᱪᱟᱞᱟᱣ ᱦᱩᱭ ᱞᱮᱱᱜᱮ᱾ ᱠᱚᱲᱟ ᱠᱚ ᱟᱨᱚ ᱪᱮᱫ ᱠᱟᱹᱢᱤ ᱠᱚᱨᱮ ᱢᱮᱱᱟᱜ ᱠᱚ, ᱠᱤᱪᱷᱩ ᱡᱚᱛᱚ ᱠᱚᱲᱟ ᱠᱚ ᱠᱟᱹᱢᱤ ᱨᱮᱜᱮ ᱞᱮ ᱵᱮᱥᱛᱚ ᱪᱟᱵᱟ ᱟᱠᱟᱱᱟ᱾ ᱟᱨ ᱠᱚᱲᱟ ᱠᱚ ᱱᱚᱜᱼᱚᱭ ᱯᱩᱨᱟᱹ ᱠᱚ ᱪᱷᱩᱴᱟᱹᱣ ᱟᱠᱟᱱ ᱛᱟᱞᱮᱭᱟ, ᱯᱩᱨᱟᱹ ᱦᱟᱸᱜ ᱢᱚᱥᱞᱟ ᱛᱮᱭᱟᱨ ᱨᱮ, ᱢᱚᱥᱞᱟ ᱵᱮᱱᱟᱣ ᱨᱮ, ᱟᱨ ᱡᱟᱦᱟᱱᱟᱜ ᱡᱟᱦᱟᱸ ᱡᱤᱞ ᱨᱮᱱᱟᱜ ᱜᱚᱲᱚ ᱥᱚᱯᱚᱦᱚᱫ ᱨᱮ ᱛᱟᱵᱚᱱ ᱦᱟᱸᱜ᱾ ᱪᱮᱫ ᱞᱮᱠᱟ ᱠᱚᱲᱟ ᱠᱚ, ᱪᱮᱫ ᱞᱮᱠᱟ, ᱟᱹᱰᱤ ᱪᱮᱫ ᱞᱮᱠᱟ ᱵᱩᱡᱷᱟᱹᱜ ᱠᱟᱱᱟ? ᱱᱟᱣᱟ ᱥᱮᱨᱢᱟ ᱨᱮ ᱟᱞᱮ ᱠᱚᱫᱚ ᱡᱚᱛᱚ ᱵᱟᱯᱞᱟ ᱥᱟᱱᱟᱭᱮᱫ ᱞᱮᱭᱟ, ᱰᱟᱺᱜᱩᱣᱟᱹ ᱜᱮᱭᱟᱞᱮ ᱡᱚᱛᱚ, ᱧᱮᱞ ᱫᱟᱲᱮᱭᱟᱜ ᱠᱟᱱᱟ ᱯᱮ, ᱱᱩᱭ, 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 ᱡᱚᱛᱚ ᱱᱚᱰᱮ ᱮᱠᱷᱮᱱ ᱰᱟᱺᱜᱩᱣᱟᱹ ᱠᱚᱲᱟ ᱢᱮᱱᱟᱜ ᱢᱟᱱᱮ ᱮᱠᱷᱮᱱ ᱰᱟᱺᱜᱩᱣᱟᱹ ᱠᱚᱲᱟ ᱢᱮᱱᱟᱜ ᱠᱚᱣᱟ᱾ ᱚᱱᱟ ᱠᱟᱹᱡ ᱞᱟᱹᱭ ᱧᱚᱜ ᱢᱮ᱾ ᱟᱪᱪᱷᱟ, ᱴᱷᱤᱠ ᱜᱮᱭᱟ᱾ ᱦᱳᱭ, ᱱᱚᱰᱮ ᱞᱟᱹᱭ ᱠᱟᱫ ᱠᱚᱣᱟᱧ ᱢᱟᱲᱟᱝ ᱨᱮ ᱵᱚᱞ ᱠᱷᱮᱞ ᱛᱮᱞᱮ ᱫᱟᱲᱮ ᱞᱮᱱᱟ᱾ ᱢᱤᱫ ᱴᱷᱮᱱ ᱫᱚ ᱵᱟᱝ, ᱵᱟᱨᱥᱤᱧ ᱞᱮ ᱫᱟᱲᱮ ᱞᱮᱱᱟ, ᱵᱟᱨᱭᱟ ᱯᱨᱟᱭᱤᱡᱽ ᱞᱮ ᱧᱟᱢ ᱞᱮᱫᱟ, ᱚᱱᱟ ᱛᱮᱞᱮ ᱥᱚᱲᱮᱭᱟ᱾ ᱛᱚ ᱴᱷᱤᱠ ᱜᱮᱭᱟ, ᱚᱱᱟ ᱪᱮᱫ ᱦᱚᱸ ᱞᱮ ᱥᱚᱲᱮᱭᱟ, ᱚᱱᱟ ᱵᱤᱱ ᱫᱮᱠᱷᱟᱣ ᱟᱯᱮᱭᱟ᱾ ᱱᱚᱜᱼᱚᱭ ᱛᱚ ᱵᱚᱱ ᱧᱮᱞ ᱠᱮᱜᱼᱟ ᱪᱤᱠᱮᱱ, ᱧᱮᱞ ᱠᱮᱫ ᱛᱟᱵᱚᱱᱟ ᱱᱚᱜᱼᱚᱭ᱾ ᱱᱚᱣᱟ ᱫᱚ ᱞᱟᱡ ᱠᱟᱴᱟ ᱠᱟᱱᱟ᱾ ᱱᱚᱜᱼᱚᱭ ᱱᱟᱦᱟᱜ ᱟᱨ ᱵᱚᱥᱛᱟ ᱨᱮ ᱢᱮᱱᱟᱜ ᱜᱮᱭᱟ᱾ ᱟᱨ ᱱᱚᱜᱼᱚᱭ ᱦᱟᱸᱜ ᱫᱟᱜ ᱛᱟᱵᱚᱱ ᱞᱚᱞᱚ ᱪᱷᱩᱴᱟᱹᱣ ᱠᱟᱱᱟ, ᱥᱟᱶᱛᱮ ᱥᱮᱸᱜᱮᱞ ᱦᱚᱸ ᱡᱩᱞᱩᱜ ᱠᱟᱱ ᱜᱮᱭᱟ ᱮᱴᱟᱜ ᱪᱩᱞᱦᱟᱹ ᱨᱮ᱾ ᱟᱨ ᱵᱚᱥᱛᱟ ᱨᱮᱦᱚᱸ ᱪᱟᱣᱞᱮ ᱦᱟᱸᱜ ᱚᱱᱮ ᱢᱮᱱᱟᱜ ᱜᱮᱭᱟ ᱦᱟᱸᱜ ᱛᱟᱵᱚᱱ᱾ ᱟᱨ ᱟᱞᱮ ᱜᱟᱹᱰᱤ ᱞᱮ ᱟᱹᱜᱩ ᱟᱠᱟᱫ ᱵᱟᱨᱭᱟ ᱥᱮᱬᱟ ᱥᱮᱬᱟ ᱜᱟᱹᱰᱤ, ᱚᱱᱟ ᱦᱚᱸ ᱯᱮᱨᱮᱡᱟᱜ ᱫᱚ ᱵᱟᱝᱟ᱾ ᱛᱚ ᱢᱤᱫᱴᱟᱝ ᱜᱟᱹᱰᱤ ᱨᱮᱫᱚ ᱦᱟᱸᱜ ᱥᱟᱢᱟᱱ ᱦᱮᱡ ᱟᱠᱟᱱᱟ ᱟᱨ ᱢᱤᱫᱴᱟᱝ ᱜᱟᱹᱰᱤ ᱨᱮᱫᱚ ᱥᱟᱢᱟᱱ, ᱚᱱᱟ ᱨᱮ ᱥᱟᱣᱩᱱᱰ ᱢᱮᱱᱟᱜ ᱛᱟᱵᱚᱱᱟ ᱦᱟᱸᱜ, ᱧᱮᱞ ᱯᱮ ᱛᱟᱵᱚᱱ᱾ ᱱᱚᱜᱼᱚᱭ ᱦᱟᱸᱜ ᱥᱟᱣᱩᱱᱰ ᱱᱚᱜᱼᱚᱭ ᱦᱮᱡ ᱟᱠᱟᱱᱟ᱾ ᱱᱚᱜᱼᱚᱭ ᱱᱟᱦᱟᱜ ᱦᱮᱢᱵᱨᱚᱢ ᱥᱟᱣᱩᱱᱰ ᱞᱮ ᱟᱹᱜᱩ ᱟᱠᱟᱫ ᱛᱟᱵᱚᱱᱟ ᱦᱟᱸᱜ᱾ ᱛᱚ ᱱᱚᱣᱟ ᱟᱹᱛᱩ ᱨᱮᱭᱟᱜ ᱠᱟᱱ ᱜᱮᱭᱟ, ᱚᱱᱟᱛᱮ ᱦᱟᱸᱜ ᱞᱮ ᱟᱹᱜᱩ ᱟᱠᱟᱫᱼᱟ᱾ ᱟᱨ ᱱᱚᱜᱼᱚᱭ ᱛᱟᱵᱚᱱ ᱴᱨᱟᱠᱴᱟᱨ ᱠᱚ, ᱱᱚᱣᱟ ᱨᱮ ᱦᱟᱸᱜ ᱵᱚ ᱥᱟᱜᱟᱲ ᱟᱹᱜᱩ ᱟᱠᱟᱫᱼᱟ ᱦᱟᱸᱜ ᱥᱟᱢᱟᱱ ᱠᱚ ᱡᱟᱦᱟᱸ ᱛᱤᱱᱟᱹᱜ ᱱᱚᱰᱮ ᱦᱮᱡ ᱥᱮᱴᱮᱨ ᱟᱠᱟᱱᱟ ᱪᱚᱸᱫᱟ ᱵᱟᱥᱟᱝ ᱞᱟᱹᱜᱤᱫ ᱛᱮ᱾ ᱟᱹᱛᱩ ᱥᱩᱨ ᱨᱮᱱ ᱫᱚ ᱩᱱᱠᱩ ᱫᱚ ᱯᱤᱠᱱᱤᱠ ᱠᱚ ᱢᱟᱱᱟᱣᱮᱫ ᱛᱟᱵᱚᱱᱟ ᱱᱚᱛᱮ ᱨᱮ᱾ ᱩᱱᱠᱩ ᱢᱮᱱᱟᱜ ᱠᱚᱣᱟ ᱥᱟᱶᱛᱮ ᱚᱱᱟ ᱰᱷᱤᱯ ᱨᱮ, ᱡᱟᱦᱟᱸ ᱛᱤᱱᱟᱹᱜ ᱜᱟᱰᱟ ᱰᱷᱤᱯ ᱨᱮ ᱢᱮᱱᱟᱜ ᱠᱚᱣᱟ, ᱟᱹᱰᱤ ᱜᱟᱱ ᱡᱟᱭᱜᱟ ᱨᱮᱜᱮ ᱠᱚ ᱢᱟᱱᱟᱣᱮᱫᱼᱟ᱾ ᱟᱨ ᱱᱚᱜᱼᱚᱭ ᱢᱚᱥᱞᱟ ᱛᱟᱵᱚᱱ ᱵᱮᱱᱟᱜ ᱠᱟᱱᱟ, ᱱᱚᱣᱟ ᱫᱚ ᱱᱟᱦᱟᱜ ᱞᱟᱡ ᱠᱟᱴᱟ, ᱦᱮᱸ, ᱪᱚᱴ ᱠᱟᱴᱟ ᱠᱚ, ᱞᱟᱡ ᱠᱟᱴᱟ ᱠᱚ᱾ ᱱᱚᱣᱟ ᱠᱟᱹᱡ ᱥᱩᱱᱩᱢ ᱫᱩᱞ ᱛᱟᱞᱟᱝ ᱢᱮ ᱵᱟᱹᱵᱩ᱾ ᱯᱟᱹᱪᱷᱞᱟᱹ ᱥᱮᱱᱟᱜ ᱦᱚᱸ ᱟᱞᱮ ᱫᱚ᱾ ᱭᱟ, ᱟᱭ ᱴᱚᱠᱟ ᱞᱮᱠᱟᱢ ᱫᱩᱞᱮᱜᱼᱟ ᱭᱟ᱾ ᱵᱟᱢ ᱜᱟᱱᱮᱫ ᱛᱟᱵᱚᱱ ᱫᱚ᱾ ᱛᱚᱞ ᱢᱮ, ᱛᱚᱞ ᱢᱮ, ᱛᱚᱞ ᱢᱮ᱾ ᱦᱮᱸ? ᱮᱞᱟᱪ ᱫᱚ ᱵᱟᱝ ᱟᱹᱜᱩ ᱠᱟᱱᱟ ᱭᱟ? ᱤᱭᱟᱹᱭᱟ, ᱢᱟ ᱞᱚᱜᱚᱱ ᱦᱩᱭ ᱛᱟᱢ ᱢᱮ᱾ ᱭᱟ, ᱚᱱᱟ ᱫᱚ ᱟᱹᱣᱨᱤ ᱵᱤᱱ ᱜᱮᱫᱟ, ᱵᱟᱹᱵᱩ ᱠᱚᱲᱟ᱾ ᱩᱛᱩ ᱛᱟᱵᱚᱱ ᱤᱥᱤᱱ ᱱᱟ ᱦᱟᱸᱜ᱾ ᱠᱚᱭᱚᱜ ᱠᱟᱛᱮ ᱞᱮ ᱟᱨ ᱱᱚᱜᱼᱚᱭ ᱯᱮ ᱧᱮᱞᱟ, ᱛᱟᱵᱚᱱ ᱪᱮᱫ ᱤᱧ ᱞᱟᱹᱭᱟ, ᱦᱚᱞᱟ ᱢᱟ ᱟᱹᱰᱤ ᱠᱩᱥᱤ ᱨᱟᱹᱥᱠᱟᱹ ᱞᱮ ᱢᱟᱱᱟᱣ ᱠᱮᱜᱼᱟ, ᱥᱟᱶᱛᱮ ᱟᱨ ᱢᱤᱫᱴᱟᱝ ᱫᱩᱠ ᱠᱷᱚᱵᱚᱨ ᱛᱟᱦᱮᱸ ᱠᱟᱱ ᱛᱟᱵᱚᱱᱟ, ᱢᱟᱱᱮ ᱚᱱᱟ ᱫᱚ ᱟᱵᱚ ᱡᱟᱦᱟᱸ 1948 ᱨᱮ ᱟᱵᱚ 1 ᱛᱟᱹᱨᱤᱠᱷ ᱨᱮ ᱟᱵᱚᱨᱮᱱ ᱠᱷᱟᱨᱥᱚᱣᱟ ᱨᱮ ᱜᱩᱞᱤᱠᱟᱱᱰ ᱦᱩᱭ ᱞᱮᱱ ᱛᱟᱦᱮᱱᱟ᱾ ᱟᱨ 2 ᱡᱟᱱᱩᱣᱟᱨᱤ ᱛᱮᱦᱮᱧ ᱞᱮᱠᱟᱱ ᱫᱤᱱ ᱨᱮᱦᱚᱸ ᱢᱟᱱᱮ ᱦᱩᱭ ᱞᱮᱱ ᱛᱟᱦᱮᱱᱟ, ᱴᱟᱴᱟ ᱥᱴᱤᱞ ᱯᱷᱟᱣᱩᱱᱰᱮᱥᱚᱱ ᱡᱟᱦᱟᱸ ᱠᱚ ᱤᱭᱟᱹ ᱞᱮᱫ ᱛᱟᱦᱮᱱᱟ᱾ ᱚᱱᱟ ᱠᱷᱟᱹᱛᱤᱨ ᱟᱵᱚᱨᱮᱱ ᱟᱹᱰᱤ ᱥᱟᱱᱟᱢ ᱟᱹᱫᱤᱵᱟᱹᱥᱤ ᱠᱚ ᱜᱩᱞᱤ ᱜᱚᱡ ᱦᱚᱪᱚ ᱞᱮᱱ ᱛᱟᱦᱮᱱᱟ᱾ ᱛᱚ ᱚᱱᱟ ᱪᱤᱠᱟᱹ ᱟᱞᱮ ᱚᱱᱟ ᱠᱚ ᱢᱟᱱᱟᱣ ᱵᱟᱲᱟ ᱠᱟᱛᱮᱱ ᱜᱮ ᱠᱤᱪᱷᱩ ᱟᱞᱮ ᱦᱚᱸ ᱯᱨᱟᱭᱤᱡᱽ ᱠᱚᱞᱮ ᱡᱚᱢ ᱵᱟᱲᱟ ᱠᱮᱫ ᱠᱚᱣᱟ ᱛᱟᱵᱚᱱ ᱦᱟᱸᱜ᱾ ᱵᱟᱠᱷᱟᱱ ᱯᱮ ᱢᱚᱱᱮᱭᱟ ᱠᱤ ᱵᱟᱝ ᱯᱤᱠᱱᱤᱠ ᱞᱮ ᱢᱟᱱᱟᱣ ᱟᱠᱟᱫᱼᱟ, ᱛᱚ ᱚᱱᱠᱟ ᱫᱚ ᱵᱟᱝᱟ᱾ ᱟᱞᱮ ᱠᱷᱮᱞ ᱞᱟᱦᱟᱨᱮ ᱯᱷᱩᱴᱵᱚᱞ ᱠᱷᱮᱞ ᱵᱟᱨᱥᱤᱧ ᱞᱟᱦᱟ ᱛᱟᱦᱮᱸ ᱠᱟᱱ ᱛᱟᱞᱮᱭᱟ, ᱚᱱᱟ ᱡᱤᱛᱟᱹᱣ ᱨᱮᱱᱟᱜ ᱩᱱᱠᱩ ᱜᱮ ᱯᱨᱟᱭᱤᱡᱽ ᱞᱮ ᱡᱚᱢ ᱠᱮᱫ ᱠᱚ ᱛᱟᱵᱚᱱᱟ ᱦᱟᱸᱜ᱾ ᱵᱟᱠᱷᱟᱱ ᱡᱟᱦᱟᱸᱭ ᱠᱚᱫᱚ ᱟᱹᱰᱤ ᱵᱟᱹᱲᱤᱡ ᱠᱚ ᱢᱚᱱᱮ ᱛᱟᱵᱚᱱᱟ ᱦᱟᱸᱜ ᱵᱷᱤᱰᱤᱭᱳ ᱨᱮ, ᱵᱟᱝ ᱱᱩᱠᱩ ᱫᱚ ᱯᱤᱠᱱᱤᱠ ᱠᱚ ᱢᱟᱱᱟᱣ ᱠᱮᱫᱼᱟ ᱥᱮ ᱯᱤᱠᱱᱤᱠ ᱠᱚ ᱵᱟᱝᱟ, ᱚᱱᱟ ᱠᱷᱟᱹᱛᱤᱨ ᱟᱞᱮ ᱫᱚ ᱯᱷᱩᱴᱵᱚᱞ ᱯᱨᱟᱭᱤᱡᱽ ᱡᱚᱢ ᱠᱮᱫ ᱠᱚᱣᱟᱞᱮ ᱛᱟᱵᱚᱱᱟ, ᱦᱮᱸ ᱥᱮ᱾ ᱛᱚ ᱴᱷᱤᱠ ᱜᱮᱭᱟ ᱛᱟᱵᱚᱱ ᱦᱟᱸᱜ, ᱟᱨ ᱡᱟᱦᱟᱸᱭ ᱠᱚ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱠᱚᱢᱮᱱᱴ ᱛᱟᱵᱚᱱ ᱯᱮ, ᱟᱨ ᱡᱟᱦᱟᱸᱭ ᱯᱮ ᱵᱟᱯᱮ ᱠᱩᱥᱤᱭᱟᱜ ᱠᱟᱱᱟ ᱛᱚ ᱩᱱᱠᱩ ᱦᱚᱸ ᱠᱚᱢᱮᱱᱴ ᱛᱟᱵᱚᱱ ᱯᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ ᱟᱯᱮ ᱠᱟᱹᱱᱟᱹᱧ, ᱟᱨ ᱥᱟᱹᱜᱩᱱ ᱱᱚᱣᱟ ᱤᱝᱨᱮᱡᱤ ᱢᱟᱦᱟ ᱢᱮᱱᱛᱮ ᱥᱟᱨᱦᱟᱣ, ᱢᱟᱱᱮ ᱥᱟᱱᱟᱢ ᱠᱚ ᱤᱧ ᱯᱟᱦᱴᱟ ᱥᱮᱫ ᱠᱷᱚᱱ ᱟᱛᱟᱝ ᱫᱟᱨᱟᱢᱮᱫ ᱛᱟᱵᱚᱱᱟᱹᱧ᱾ ᱟᱨ ᱱᱚᱝᱠᱟ ᱜᱮ ᱟᱨᱚ ᱞᱟᱭᱤᱠ ᱛᱟᱵᱚᱱ ᱯᱮ, ᱟᱨ ᱠᱩᱥᱤᱭᱟᱜ ᱠᱷᱟᱱ ᱯᱮ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫ ᱠᱟᱜ ᱠᱟᱱᱟ᱾